ᱥᱟᱴᱰᱟᱣᱩᱱ ᱠᱟᱱᱟ, ᱟᱹᱵᱤᱱ ᱮᱱᱦᱚᱸ ᱵᱟᱨᱦᱮ ᱨᱮᱜᱮ ᱦᱮᱱᱟᱜ ᱵᱤᱱᱟ, ᱠᱟᱛᱷᱟ ᱪᱮᱫ? ᱜᱚᱢᱠᱮ, ᱱᱚᱣᱟ ᱥᱟᱴᱰᱟᱣᱩᱱ ᱨᱮ ᱡᱟᱦᱟᱸ ᱟᱞᱮ ᱠᱚᱥᱴᱚ ᱞᱮ ᱵᱷᱳᱜᱮᱜᱼᱟ, ᱚᱱᱟ ᱫᱚ ᱟᱞᱮ ᱜᱮᱞᱮ ᱴᱷᱤᱠᱟᱹᱭᱮᱜᱼᱟ᱾ ᱛᱮᱦᱮᱧ ᱱᱚᱣᱟ ᱥᱳᱢᱵᱟᱨ ᱦᱩᱭ ᱠᱟᱛᱮ ᱦᱚᱸ ᱚᱱᱟ ᱥᱚᱨᱠᱟᱨ ᱢᱟ ᱱᱤᱭᱚᱢᱮ ᱞᱟᱜᱟᱣ ᱟᱠᱟᱫ ᱜᱮᱭᱟ, ᱠᱤᱱᱛᱩ ᱱᱤᱭᱚᱢ ᱦᱚᱸ ᱜᱮ ᱵᱮᱱᱤᱭᱚᱢ ᱦᱩᱭᱩᱜ ᱠᱟᱱ ᱜᱮᱭᱟ᱾ ᱟᱨ ᱨᱮᱸᱜᱮᱡ ᱢᱤᱫᱴᱟᱝ ᱱᱚᱝᱠᱟᱱ ᱡᱤᱱᱤᱥ ᱠᱟᱱᱟ, ᱡᱟᱠᱤ ᱚᱲᱟᱜ ᱫᱩᱣᱟᱹᱨ ᱨᱮ ᱪᱮᱫ ᱦᱚᱸ ᱡᱚᱢ ᱧᱩ ᱪᱟᱣᱞᱮ ᱯᱷᱟᱣᱞᱮ ᱠᱚ ᱪᱟᱵᱟ ᱟᱠᱟᱱᱟ᱾ ᱟᱨ ᱛᱮᱦᱮᱧ ᱟᱞᱮ ᱯᱚᱧᱪᱟᱭᱮᱛ ᱨᱮ ᱪᱟᱣᱞᱮ ᱠᱚ ᱮᱢ ᱟᱠᱟᱫ ᱞᱮᱭᱟ, ᱚᱱᱟ ᱪᱟᱣᱞᱮ ᱟᱹᱞᱤᱧ ᱤᱫᱤ ᱞᱤᱧ ᱦᱮᱡ ᱟᱠᱟᱱᱟ᱾ ᱥᱮᱛᱟᱜ ᱠᱷᱚᱱ ᱞᱤᱧ ᱞᱟᱭᱤᱱ ᱟᱠᱟᱱᱟ ᱜᱚᱢᱠᱮ, ᱟᱨ ᱱᱤᱛᱚᱜ ᱮᱱᱟᱝ ᱠᱚ ᱮᱢ ᱟᱠᱟᱫ ᱞᱤᱧᱟ᱾ ᱟᱨ ᱪᱮᱫ ᱵᱚᱱ ᱢᱮᱱᱟ, ᱚᱱᱟ ᱨᱮᱸᱜᱮᱡ ᱜᱮ ᱚᱱᱠᱟᱱᱟᱜ ᱠᱟᱱᱟ᱾ ᱛᱮᱦᱮᱧ ᱢᱟ ᱢᱟᱱᱮ ᱚᱱᱠᱟ ᱢᱟ ᱢᱟᱱᱟ ᱛᱟᱦᱮᱸ ᱠᱟᱱᱟ᱾ ᱢᱟᱱᱟ ᱨᱮᱦᱚᱸ ᱪᱤᱠᱟᱹᱭ ᱵᱤᱱ, ᱡᱩᱫᱤ ᱢᱟᱱᱟ ᱵᱤᱱ ᱟᱸᱡᱚᱢᱟ, ᱮᱱᱠᱷᱟᱱ ᱚᱲᱟᱜ ᱨᱤᱱᱤᱡ ᱥᱟᱱᱟᱢ ᱦᱚᱲ, ᱟᱭᱳ ᱵᱟᱵᱟ ᱡᱟᱦᱟᱸ ᱜᱮ ᱢᱮᱱᱟᱜ ᱠᱚᱣᱟ, ᱩᱱᱠᱩ ᱡᱚᱛᱚ ᱨᱮᱸᱜᱮᱡ ᱛᱮᱠᱚ ᱜᱩᱡᱩᱜᱼᱟ᱾ ᱚᱰᱚᱝ ᱛᱮᱢᱟ ᱦᱩᱭᱩᱜᱼᱟ, ᱠᱟᱹᱢᱤ ᱛᱮᱦᱚᱸ ᱦᱩᱭᱩᱜ ᱜᱮᱭᱟ, ᱱᱤᱡᱮᱨᱟᱜ ᱞᱟᱡ ᱫᱟᱠᱟ ᱢᱟ ᱯᱟᱱᱛᱮ ᱦᱩᱭᱩᱜ ᱜᱮᱭᱟ ᱪᱮ᱾ ᱫᱤᱥᱚᱢ ᱨᱮ ᱠᱳᱨᱳᱱᱟ ᱵᱮᱢᱟᱨ ᱟᱹᱰᱤ ᱡᱳᱨᱮ ᱦᱩᱞᱟᱹ ᱪᱟᱢᱠᱟ ᱟᱠᱟᱫ, ᱱᱚᱣᱟ ᱤᱫᱤ ᱠᱟᱛᱮ ᱫᱤᱥᱚᱢ ᱦᱚᱲ ᱪᱮᱫ ᱥᱟᱸᱫᱮᱥ ᱮᱢ ᱥᱟᱱᱟ ᱵᱤᱱᱟ? ᱱᱚᱣᱟ ᱠᱳᱨᱳᱱᱟ ᱫᱚ ᱧᱮᱞ ᱵᱤᱱ, ᱱᱚᱣᱟ ᱢᱟ ᱴᱷᱟᱱᱰᱟ ᱨᱩᱣᱟᱹ ᱠᱟᱱᱟ, ᱟᱨ ᱥᱟᱫᱷᱟᱨᱚᱱ ᱨᱩᱣᱟᱹ ᱠᱟᱱᱟ, ᱟᱨ ᱱᱚᱣᱟ ᱨᱮᱱᱟᱜ ᱨᱟᱱ ᱦᱚᱸ ᱜᱮ ᱧᱟᱢᱚᱜ ᱠᱟᱱᱟ, ᱟᱨ ᱠᱚ ᱵᱮᱥ ᱦᱚᱸᱠᱚ ᱵᱮᱥᱚᱜ ᱠᱟᱱᱟ᱾ ᱟᱨ ᱱᱚᱣᱟ ᱪᱮᱫ ᱟᱹᱞᱤᱧ ᱩᱯᱚᱫᱮᱥ ᱞᱤᱧ ᱮᱢ ᱫᱟᱲᱮᱭᱟᱜᱼᱟ, ᱡᱟᱦᱟᱸᱭ ᱜᱮ ᱵᱮᱢᱟᱨ ᱮᱱᱟᱭ, ᱩᱱᱤ ᱟᱡᱟᱜ ᱚᱲᱟᱜ ᱨᱮ ᱛᱟᱦᱮᱱᱟᱭ, ᱞᱚᱞᱚ ᱫᱟᱜ ᱮ ᱧᱩᱭᱟ, ᱰᱟᱠᱛᱚᱨ ᱚᱲᱟᱜ ᱨᱮ ᱨᱟᱱ ᱧᱟᱢᱚᱜ ᱠᱟᱱᱟ, ᱵᱮᱥᱚᱜ ᱠᱟᱱᱟ ᱠᱚ᱾ ᱛᱚ ᱩᱱᱟᱹᱜ ᱵᱚᱨᱚ ᱨᱮᱱᱟᱜ ᱪᱮᱫ ᱫᱚᱨᱠᱟᱨ? ᱩᱱᱟᱹᱜ ᱵᱚᱨᱚ ᱨᱮᱱᱟᱜ ᱱᱚᱣᱟ ᱨᱮ ᱫᱚᱨᱠᱟᱨ ᱜᱮ ᱵᱟᱝ ᱠᱟᱱᱟ᱾ ᱢᱮᱱᱠᱷᱟᱱ ᱥᱚᱨᱠᱟᱨ ᱡᱟᱦᱟᱸ ᱞᱚᱠᱰᱟᱣᱩᱱ ᱮᱫᱟᱭ, ᱥᱚᱴᱰᱟᱣᱩᱱ ᱮᱫᱟᱭ, ᱱᱚᱣᱟ ᱠᱚᱫᱚ? ᱱᱚᱣᱟ ᱫᱚ ᱤᱧ ᱢᱟ ᱥᱤᱫᱷᱟᱹᱧ ᱢᱮᱱᱟ, ᱟᱵᱚ ᱦᱚᱲ ᱨᱮᱸᱜᱮᱡ ᱚᱨᱮᱡ ᱦᱚᱲ ᱞᱟᱹᱜᱤᱫ ᱥᱚᱴᱰᱟᱣᱩᱱ ᱠᱟᱱᱟ, ᱠᱤᱥᱟᱹᱬ ᱦᱚᱲ ᱞᱟᱹᱜᱤᱫ ᱫᱚ ᱵᱟᱝ ᱠᱟᱱᱟ᱾ ᱪᱮᱫ ᱞᱮᱠᱟᱛᱮ ᱱᱚᱝᱠᱟ ᱵᱤᱱ ᱢᱮᱱᱟ ᱜᱚᱢᱠᱮ? ᱰᱟᱭᱨᱮᱠᱴ ᱜᱮᱞᱤᱧ ᱢᱮᱱᱟ, ᱪᱮᱠᱟᱛᱮ ᱟᱹᱞᱤᱧ ᱢᱮᱱᱟ ᱨᱮᱸᱜᱮᱡ ᱦᱚᱲ ᱠᱟᱱᱟᱞᱤᱧ, ᱟᱹᱞᱤᱧᱟᱜ ᱨᱳᱡᱽᱜᱟᱨ ᱯᱚᱱᱛᱷᱟ ᱰᱟᱣᱩᱱ ᱮᱱᱟ, ᱟᱹᱞᱤᱧᱟᱜ ᱪᱮᱫ ᱦᱚᱸ ᱵᱟᱹᱱᱩᱜᱼᱟ᱾ ᱟᱭᱢᱟ ᱞᱮᱠᱟᱱ ᱨᱮᱸᱜᱮᱡ ᱦᱚᱲ ᱢᱮᱱᱟᱜ ᱠᱚᱣᱟ ᱫᱤᱥᱚᱢ ᱨᱮ, ᱩᱱᱠᱩᱣᱟᱜ ᱪᱮᱫ? ᱱᱚᱣᱟ ᱠᱤᱥᱟᱹᱬ ᱦᱚᱲᱟᱜ ᱠᱟᱱᱟ, ᱡᱟᱦᱟᱸᱭ ᱯᱟᱜᱟᱨᱮ ᱧᱟᱢᱮᱫᱼᱟ, ᱡᱟᱦᱟᱸᱭ ᱥᱮᱞᱟᱨᱤ ᱧᱟᱢᱮᱫᱼᱟ, ᱡᱟᱦᱟᱸᱭ ᱪᱟᱹᱠᱨᱤ ᱠᱟᱱᱟᱭ, ᱩᱱᱠᱩ ᱞᱟᱹᱜᱤᱫ ᱞᱚᱠᱰᱟᱣᱩᱱ ᱥᱚᱴᱰᱟᱣᱩᱱ᱾ ᱪᱮᱠᱟᱛᱮ ᱞᱚᱠᱰᱟᱣᱩᱱ ᱥᱚᱴᱰᱟᱣᱩᱱ ᱨᱮᱦᱚᱸ ᱩᱱᱠᱩ ᱫᱚ ᱯᱟᱜᱟᱨ ᱵᱮᱛᱚᱱ ᱠᱚ ᱧᱟᱢᱮᱫᱼᱟ᱾ ᱡᱮ ᱥᱚᱨᱠᱟᱨ ᱞᱚᱠᱰᱟᱣᱩᱱ ᱞᱮᱫᱼᱟᱭ, ᱛᱚ ᱥᱚᱨᱠᱟᱨ ᱱᱚᱣᱟ ᱯᱨᱳᱴᱳᱠᱚᱞ ᱡᱟᱹᱨᱤ ᱢᱟ, ᱦᱟᱨᱮᱠ ᱨᱮᱸᱜᱮᱡ ᱦᱚᱲ ᱵᱟᱫᱽᱫᱷᱚ ᱠᱚ ᱵᱷᱟᱛᱟᱭ ᱮᱢᱟ ᱠᱚᱢᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱚᱦᱟᱨ᱾